ᱦᱟᱭ ᱯᱷᱨᱮᱱᱰᱥ, ᱤᱧᱟᱹᱜ ᱥᱟᱱᱛᱟᱲᱤ ᱵᱞᱚᱜᱟᱨ ᱥᱟᱨᱤᱠᱟ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱢᱩᱞᱟᱹ ᱟᱲᱟᱜ ᱠᱚᱲᱦᱟ ᱠᱟᱛᱮᱧ ᱩᱫᱩᱜ ᱟᱵᱚᱱᱟ᱾ ᱛᱚ ᱪᱮᱠᱟᱛᱮ ᱢᱩᱞᱟᱹ ᱟᱲᱟᱜ ᱵᱚᱱ ᱠᱚᱲᱦᱟ, ᱪᱚᱞᱚ ᱵᱚᱱ ᱧᱮᱞ ᱞᱮᱜᱮ᱾ ᱟᱨ ᱛᱮᱦᱮᱧᱟᱜ ᱨᱮᱥᱤᱯᱤ ᱫᱚ ᱟᱹᱰᱤ ᱤᱡᱤ ᱜᱮᱭᱟ, ᱛᱚ ᱪᱚᱞᱚ ᱵᱚᱱ ᱧᱮᱞ ᱞᱮᱜᱮ᱾ ᱦᱟᱭ ᱯᱷᱨᱮᱱᱰᱥ, ᱟᱨ ᱱᱚᱜᱼᱚᱭ ᱛᱟᱨᱟᱝ ᱢᱩᱞᱟᱹ ᱟᱲᱟᱜ ᱧᱮᱞ ᱫᱟᱲᱮᱭᱟᱜ ᱠᱟᱱ ᱜᱮᱭᱟ ᱵᱚᱱ, ᱢᱩᱞᱟᱹ ᱟᱨ ᱟᱲᱟᱜ᱾ ᱟᱨ ᱱᱚᱣᱟ ᱢᱩᱞᱟᱹ ᱟᱲᱟᱜ ᱜᱮ ᱠᱟᱹᱡ ᱠᱷᱤᱪᱤᱨ ᱠᱷᱤᱪᱤᱨ ᱵᱚᱱ ᱜᱮᱫᱟ᱾ ᱱᱚᱜᱼᱚᱭ ᱛᱚ ᱢᱩᱞᱟᱹ ᱟᱲᱟᱜ ᱤᱧ ᱜᱮᱫ ᱦᱩᱭ ᱠᱮᱜᱼᱟ᱾ ᱤᱱᱟᱹ ᱛᱟᱭᱚᱢ ᱱᱚᱜᱼᱚᱭ ᱛᱟᱨᱟᱝ ᱢᱩᱞᱟᱹ ᱫᱟ ᱛᱮᱫ᱾ ᱛᱚ ᱱᱚᱣᱟ ᱫᱚ ᱵᱟᱨ ᱯᱤᱥ ᱟᱠᱟᱫ ᱟᱹᱧ ᱢᱩᱞᱟᱹ ᱫᱟ ᱫᱚ, ᱢᱤᱫᱴᱟᱝ ᱢᱩᱞᱟᱹ ᱜᱮ, ᱟᱨ ᱯᱟᱛᱞᱟ ᱯᱟᱛᱞᱟᱧ ᱜᱮᱫ ᱟᱠᱟᱫᱼᱟ᱾ ᱱᱚᱜᱼᱚᱭ ᱛᱟᱨᱟᱝ ᱯᱟᱛᱞᱟ ᱯᱟᱛᱞᱟ ᱧᱮᱞ ᱫᱟᱲᱮᱭᱟᱜ ᱠᱟᱱ ᱜᱮᱭᱟ ᱵᱚᱱ, ᱡᱟᱛᱮ ᱤᱥᱤᱱᱚᱜ ᱞᱟᱹᱜᱤᱫ ᱛᱮ᱾ ᱟᱨ ᱱᱚᱜᱼᱚᱭ ᱛᱟᱨᱟᱝ ᱟᱹᱨᱩᱵ ᱯᱷᱟᱨᱪᱟ ᱦᱩᱭᱱᱟ᱾ ᱢᱩᱞᱟᱹ ᱟᱞᱟᱫᱟ ᱟᱨ ᱟᱲᱟᱜ ᱟᱞᱟᱫᱟᱧ ᱟᱹᱨᱩᱵ ᱟᱠᱟᱫᱼᱟ᱾ ᱛᱚ ᱚᱱᱟ ᱫᱚ ᱟᱲᱟᱜ ᱫᱚᱵᱚᱱ ᱠᱟᱹᱡ ᱵᱚᱱ ᱛᱤᱠᱤ ᱧᱚᱜᱟ᱾ ᱩᱱᱟᱹᱜ ᱢᱩᱞᱟᱹ ᱩᱱᱟᱹᱜ ᱵᱟᱝ ᱤᱥᱤᱱ ᱦᱚᱫᱚᱜ ᱜᱮᱭᱟ, ᱛᱚ ᱟᱞᱟᱫᱟ ᱟᱞᱟᱫᱟ ᱵᱚᱱ ᱛᱤᱠᱤᱭᱟ, ᱢᱟᱱᱮ ᱢᱩᱞᱟᱹ ᱫᱚ ᱵᱟᱵᱚᱱ ᱛᱤᱠᱤᱭᱟ, ᱟᱲᱟᱜ ᱵᱚᱱ ᱛᱤᱠᱤᱭᱟ᱾ ᱱᱚᱜᱼᱚᱭ ᱛᱟᱨᱟᱝ᱾ ᱟᱫᱚ ᱚᱱᱮ ᱚᱱᱠᱟᱜ ᱠᱟᱱ, ᱚᱱᱟ ᱛᱚᱞ ᱦᱩᱭᱩᱜᱼᱟ᱾ ᱛᱤᱠᱤ ᱦᱩᱭᱩᱜᱼᱟ ᱯᱨᱚᱛᱷᱚᱢ ᱨᱮ, ᱛᱤᱠᱤ ᱠᱟᱛᱮᱫ ᱱᱟᱥᱮᱱᱟᱜ ᱜᱷᱟᱱᱴᱟ ᱵᱟᱲᱟ ᱦᱩᱭᱩᱜᱼᱟ᱾ ᱚᱱᱟ ᱫᱟᱜ ᱫᱚ ᱵᱟᱹᱧ ᱫᱩᱞ ᱟᱠᱟᱫᱼᱟ, ᱮᱠᱷᱮᱱᱟᱜ ᱜᱤᱧ ᱜᱷᱟᱱᱴᱟ ᱵᱟᱲᱟ ᱟᱜ ᱠᱟᱱᱟ᱾ ᱤᱱᱟᱹ ᱛᱟᱭᱚᱢ ᱠᱟᱹᱡ ᱛᱟᱞᱟᱝ ᱫᱟᱜ ᱫᱩᱞᱟᱜ ᱦᱩᱭᱩᱜ ᱠᱟᱱᱟ, ᱡᱟᱛᱮ ᱵᱷᱟᱹᱜᱤ ᱴᱷᱤᱠ ᱠᱟᱛᱮ ᱤᱥᱤᱱᱚᱜ ᱞᱟᱹᱜᱤᱫ ᱛᱮ ᱟᱲᱟᱜ᱾ ᱟᱨᱚ ᱵᱷᱟᱹᱜᱤ ᱴᱷᱤᱠ ᱠᱟᱛᱮ ᱟᱲᱟᱜ ᱤᱥᱤᱱᱚᱜ ᱞᱟᱹᱜᱤᱫ ᱛᱮ ᱠᱟᱹᱡ ᱛᱟᱞᱟᱝ ᱵᱩᱞᱩᱝ ᱞᱟᱜᱟᱣ ᱦᱩᱭᱩᱜ ᱠᱟᱱᱟ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ, ᱛᱤᱠᱤ ᱯᱩᱨᱟᱹᱯᱩᱨᱤ ᱦᱩᱭᱱᱟ᱾ ᱧᱮᱞᱟᱵᱚᱱ ᱤᱥᱤᱱ ᱟᱠᱟᱱᱟ ᱥᱮ ᱵᱟᱝ᱾ ᱧᱮᱞ ᱫᱟᱲᱮᱭᱟᱜ ᱠᱟᱱ ᱜᱮᱭᱟ, ᱟᱹᱰᱤ ᱴᱷᱤᱠ ᱤᱥᱤᱱ ᱦᱩᱭ ᱠᱟᱱᱟ ᱞᱟᱫᱵᱟᱫ᱾ ᱛᱚ ᱱᱤᱛᱚᱜ ᱴᱩᱯᱞᱟᱹ ᱨᱮ ᱱᱚᱣᱟ ᱵᱚᱱ ᱫᱚᱦᱚᱭ ᱛᱮ ᱵᱷᱟᱹᱜᱤ ᱴᱷᱤᱠ ᱫᱟᱜ ᱛᱮᱫ ᱵᱚᱱ ᱦᱤᱸᱡᱤᱫ ᱜᱤᱰᱤᱭᱟ᱾ ᱤᱱᱟᱹ ᱠᱚᱲᱦᱟ ᱨᱮᱜᱮ ᱟᱨᱚ ᱠᱟᱹᱡ ᱛᱟᱞᱟᱝ ᱥᱩᱱᱩᱢ ᱫᱩᱞ ᱠᱟᱛᱮᱫ ᱥᱩᱱᱩᱢ ᱵᱚ ᱞᱚᱞᱚ ᱦᱚᱪᱚᱣᱟᱜᱼᱟ᱾ ᱤᱱᱟᱹ ᱛᱟᱭᱚᱢ ᱱᱚᱜᱼᱚᱭ ᱨᱚᱦᱚᱲ ᱢᱟᱹᱨᱤᱪ ᱵᱟᱨᱭᱟ ᱵᱚᱱ ᱯᱷᱳᱲᱚᱱᱟ ᱚᱱᱟ ᱥᱩᱱᱩᱢ ᱨᱮᱜᱮ᱾ ᱠᱟᱹᱡ ᱨᱚᱸᱜᱚ ᱦᱚᱪᱚ ᱠᱟᱛᱮ ᱯᱮᱸᱭᱟᱡᱽ ᱵᱚᱱ ᱠᱷᱟᱸᱡᱚᱭᱟ᱾ ᱯᱮᱸᱭᱟᱡᱽ, ᱢᱟᱹᱨᱤᱪ, ᱱᱚᱣᱟ ᱵᱷᱟᱹᱡᱤ ᱵᱷᱟᱹᱡᱤ ᱦᱩᱭ ᱞᱮᱱᱠᱷᱟᱱ ᱜᱮ, ᱞᱟᱞᱪᱮ ᱞᱟᱞᱪᱮ, ᱠᱟᱹᱡ ᱛᱟᱞᱟᱝ ᱞᱟᱞᱪᱮ ᱞᱟᱞᱪᱮ ᱦᱩᱭ ᱞᱮᱱᱠᱷᱟᱱ ᱜᱮ, ᱱᱚᱣᱟ ᱨᱮᱜᱮ ᱟᱫᱚ ᱢᱩᱞᱟᱹ ᱵᱚᱱ ᱠᱷᱟᱸᱡᱚᱭᱟ᱾ ᱢᱩᱞᱟᱹ ᱫᱚ ᱵᱟᱹᱧ ᱛᱤᱠᱤ ᱠᱟᱜᱼᱟ, ᱰᱟᱭᱨᱮᱠᱴ ᱵᱚᱱ ᱵᱷᱟᱡᱟᱭᱟ ᱢᱩᱞᱟᱹ ᱫᱚ, ᱡᱟᱛᱮ ᱵᱷᱟᱹᱡᱤ ᱛᱮᱜᱮ ᱵᱚᱱ ᱤᱥᱤᱱᱟ᱾ ᱡᱚᱛᱚ ᱠᱷᱚᱱ ᱵᱟᱝ ᱞᱟᱞᱪᱮ ᱞᱟᱞᱪᱮᱜ ᱠᱟᱱᱟ, ᱛᱚᱛᱚ ᱠᱷᱚᱱ ᱫᱚ ᱵᱷᱟᱹᱡᱤ ᱜᱮ ᱦᱩᱭᱩᱜᱼᱟ᱾ ᱟᱨ ᱧᱮᱞ ᱫᱟᱲᱮᱭᱟᱜ ᱠᱟᱱ ᱜᱮᱭᱟ ᱵᱚᱱ, ᱯᱩᱨᱟᱹᱯᱩᱨᱤ ᱞᱟᱞᱪᱮ ᱞᱟᱞᱪᱮ ᱦᱩᱭᱱᱟ, ᱟᱹᱰᱤ ᱴᱷᱤᱠ ᱞᱟᱞ ᱞᱟᱞ᱾ ᱛᱚ ᱵᱷᱟᱹᱜᱤ ᱴᱷᱤᱠ ᱵᱷᱟᱹᱡᱤ ᱦᱩᱭᱩᱜᱼᱟ, ᱯᱩᱨᱟᱹ ᱞᱟᱞ ᱞᱟᱞ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ, ᱞᱟᱞᱪᱮ ᱞᱟᱞᱪᱮ ᱦᱩᱭᱱᱟ᱾ ᱟᱫᱚ ᱱᱚᱣᱟ ᱨᱮᱜᱮ ᱠᱟᱹᱡ ᱛᱟᱞᱟᱝ ᱵᱩᱞᱩᱝ ᱞᱟᱜᱟᱣ ᱦᱩᱭᱩᱜᱼᱟ᱾ ᱞᱟᱜᱟᱣ ᱠᱟᱛᱮ ᱠᱟᱹᱡ ᱛᱟᱞᱟᱝ ᱜᱷᱟᱱᱴᱟᱣ ᱦᱩᱭᱩᱜᱼᱟ᱾ ᱞᱟᱜᱟᱣ ᱠᱟᱛᱮ ᱠᱟᱹᱡ ᱛᱟᱞᱟᱝ ᱟᱫᱟ ᱨᱚᱥᱩᱱ ᱨᱤᱫ ᱵᱚᱱ ᱞᱟᱜᱟᱜᱼᱟ, ᱟᱹᱰᱤ ᱠᱚᱢ ᱧᱚᱜ᱾ ᱤᱱᱟᱹ ᱛᱟᱭᱚᱢ ᱠᱟᱹᱡ ᱛᱟᱞᱟᱝ ᱥᱟᱥᱟᱝ, ᱥᱟᱥᱟᱝ ᱦᱚᱸ ᱠᱟᱹᱡ ᱠᱚᱢ ᱧᱚᱜ ᱞᱟᱜᱟᱣ ᱠᱟᱛᱮ ᱜᱷᱟᱱᱴᱟ ᱦᱩᱭᱩᱜᱼᱟ, ᱯᱩᱨᱟᱹᱯᱩᱨᱤ ᱢᱤᱠᱥ ᱦᱩᱭᱩᱜᱼᱟ᱾ ᱢᱟᱱᱮ ᱵᱷᱟᱹᱜᱤ ᱴᱷᱤᱠ ᱱᱚᱣᱟ ᱢᱩᱞᱟᱹ ᱠᱚষᱟ ᱦᱩᱭᱩᱜᱼᱟ ᱚᱱᱟ ᱢᱚᱥᱞᱟ ᱨᱮᱜᱮ᱾ ᱠᱚষᱟ ᱠᱟᱛᱮ ᱱᱚᱣᱟ ᱨᱮᱜᱮ ᱡᱟᱦᱟᱸ ᱛᱤᱠᱤ ᱟᱲᱟᱜ, ᱚᱱᱟ ᱵᱚᱱ ᱯᱷᱚᱲᱚᱱᱟ᱾ ᱯᱷᱚᱲᱚᱱ ᱠᱟᱛᱮ ᱜᱷᱟᱱᱴᱟᱜ ᱦᱩᱭᱩᱜᱼᱟ ᱵᱷᱟᱹᱜᱤ ᱴᱷᱤᱠ᱾ ᱵᱷᱟᱹᱜᱤ ᱴᱷᱤᱠ ᱜᱷᱟᱱᱴᱟᱜ ᱦᱩᱭᱩᱜᱼᱟ, ᱢᱟᱱᱮ ᱢᱟᱱᱮ ᱪᱟᱴ ᱪᱟᱴ ᱦᱩᱭᱩᱜᱼᱟ᱾ ᱢᱚᱥᱞᱟ ᱱᱚᱣᱟ ᱨᱮᱦᱚᱸ ᱡᱟᱛᱮ ᱧᱟᱢᱚᱜ ᱞᱟᱹᱜᱤᱫ ᱛᱮ ᱵᱷᱟᱹᱜᱤ ᱴᱷᱤᱠ ᱜᱷᱟᱱᱴᱟ ᱦᱩᱭᱩᱜᱼᱟ᱾ ᱤᱱᱟᱹ ᱛᱟᱭᱚᱢ ᱠᱟᱹᱡ ᱛᱟᱞᱟᱝ ᱵᱩᱞᱩᱝ, ᱠᱟᱹᱡ ᱛᱟᱞᱟᱝ ᱵᱩᱞᱩᱝ ᱫᱚᱵᱚᱱ ᱞᱟᱜᱟᱜᱼᱟ, ᱢᱩᱞᱟᱹ ᱨᱮᱦᱚᱸ ᱟᱲᱟᱜ ᱨᱮᱦᱚᱸ ᱵᱩᱞᱩᱝ ᱮᱢ ᱦᱩᱭ ᱠᱟᱱᱟ᱾ ᱤᱱᱟᱹ ᱛᱟᱭᱚᱢ ᱵᱩᱞᱩᱝ ᱢᱮᱥᱟᱜ ᱞᱟᱹᱜᱤᱫ ᱛᱮ ᱠᱟᱹᱡ ᱛᱟᱞᱟᱝ ᱫᱟᱜ, ᱵᱟᱠᱷᱟᱱ ᱵᱩᱞᱩᱝ ᱢᱤᱫ ᱥᱮᱱ ᱨᱮ ᱟᱲᱟᱜ ᱢᱤᱫ ᱥᱮᱱ ᱨᱮ, ᱚᱱᱟ ᱠᱷᱟᱹᱛᱤᱨ ᱛᱮ ᱠᱟᱹᱡ ᱛᱟᱞᱟᱝ ᱫᱟᱜ ᱮᱢ ᱦᱩᱭᱱᱟ, ᱡᱟᱛᱮ ᱟᱲᱟᱜ ᱨᱮ ᱡᱚᱛᱚ ᱵᱩᱞᱩᱝ ᱮ ᱧᱟᱢ ᱢᱟ᱾ ᱧᱟᱢ ᱠᱟᱛᱮ ᱠᱟᱹᱡ ᱛᱟᱞᱟᱝ ᱛᱮᱱᱟᱜ ᱦᱩᱭᱩᱜᱼᱟ᱾ ᱛᱮᱱ ᱠᱟᱛᱮ ᱥᱟᱦᱟᱣ ᱦᱩᱭᱩᱜᱼᱟ, ᱧᱮᱞ ᱦᱩᱭᱩᱜᱼᱟ᱾ ᱤᱱᱟᱹ ᱛᱟᱭᱚᱢ ᱤᱥᱤᱱ ᱥᱟᱹᱛ ᱦᱩᱭᱱᱟ᱾ ᱛᱚ ᱤᱥᱤᱱ ᱥᱟᱹᱛ ᱞᱟᱹᱜᱤᱫ ᱛᱮ ᱠᱟᱹᱡ, ᱤᱥᱤᱱ ᱥᱟᱹᱛ ᱢᱟᱲᱟᱝ ᱨᱮ ᱠᱟᱹᱡ ᱛᱟᱞᱟᱝ ᱨᱟᱹᱥᱩᱱ ᱮᱢᱟᱜ ᱦᱩᱭᱩᱜᱼᱟ᱾ ᱨᱟᱹᱥᱩᱱ ᱫᱚ ᱥᱚᱵ ᱥᱚᱢᱚᱭ ᱢᱩᱪᱟᱹᱫ ᱨᱮᱵᱚᱱ ᱮᱢᱟᱜᱼᱟ, ᱟᱲᱟᱜ ᱢᱩᱪᱟᱹᱫ ᱨᱮ᱾ ᱛᱚ ᱧᱮᱞ ᱫᱟᱲᱮᱭᱟᱜ ᱠᱟᱱ ᱜᱮᱭᱟ ᱵᱚᱱ, ᱟᱹᱰᱤ ᱴᱷᱤᱠ ᱯᱩᱨᱟᱹᱯᱩᱨᱤ ᱫᱟᱜ ᱟᱸᱡᱮᱫ ᱪᱟᱵᱟᱭᱮᱱᱟ, ᱟᱹᱰᱤ ᱴᱷᱤᱠ ᱴᱷᱚᱱ ᱴᱷᱚᱱ ᱵᱷᱟᱹᱡᱤ ᱦᱩᱭᱱᱟ᱾ ᱛᱚ ᱱᱚᱜᱼᱚᱭ ᱛᱟᱨᱟᱝ ᱱᱤᱛᱚᱜ ᱫᱚ ᱟᱫᱚ ᱵᱚᱱ ᱟᱬᱜᱚᱭᱟ, ᱟᱹᱰᱤ ᱴᱷᱤᱠ ᱦᱩᱭ ᱠᱟᱱᱟ᱾ ᱪᱚᱞᱚ ᱵᱚᱱ ᱟᱬᱜᱚ ᱞᱮᱜᱮ᱾ ᱟᱨ ᱟᱬᱜᱚ ᱠᱟᱛᱮ ᱵᱚᱱ ᱧᱮᱞ ᱫᱟᱲᱮᱭᱟᱜ ᱠᱟᱱᱟ ᱟᱹᱰᱤ ᱪᱚᱨᱚᱠ ᱦᱩᱭ ᱠᱟᱱᱟ᱾ ᱱᱚᱝᱠᱟᱱᱟᱜ ᱟᱲᱟᱜ ᱫᱚ ᱫᱟᱜ ᱢᱟᱹᱰᱤ ᱥᱟᱞᱟᱜ ᱟᱹᱰᱤ ᱴᱷᱤᱠ ᱵᱩᱡᱷᱟᱹᱜ ᱜᱮᱭᱟ᱾ ᱚᱵᱚᱥᱥᱳᱭ ᱢᱤᱫ ᱫᱷᱟᱣ ᱴᱨᱟᱭ ᱛᱟᱵᱚᱱ ᱯᱮ ᱚᱲᱟᱜ ᱨᱮ᱾ ᱟᱨ ᱱᱚᱝᱠᱟ ᱠᱩᱥᱤ ᱞᱟᱹᱜᱤᱫ ᱛᱮ ᱞᱟᱭᱤᱠ, ᱠᱚᱢᱮᱱᱴ ᱟᱨ ᱥᱮᱭᱟᱨ ᱟᱨ ᱥᱟᱵᱥᱠᱨᱟᱭᱤᱵ ᱫᱚ ᱟᱞᱚ ᱵᱚᱱ ᱦᱤᱲᱤᱧ ᱢᱟ᱾ ᱢᱟ ᱛᱟᱦᱚᱞᱮ ᱡᱚᱛᱚ ᱦᱚᱲ ᱜᱮ ᱵᱷᱟᱹᱜᱤ ᱛᱟᱦᱮᱱ ᱛᱟᱵᱚᱱ ᱯᱮ ᱱᱚᱣᱟ ᱞᱚᱠᱰᱟᱣᱩᱱ ᱨᱮ᱾ ᱢᱟ ᱛᱟᱦᱚᱞᱮ ᱡᱚᱦᱟᱨ᱾